Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱰᱟᱸᱰᱵᱩᱥ ᱵᱚᱱ ᱦᱮᱡ ᱟᱠᱟᱱᱟ, ᱥᱮ ᱜᱩᱨᱩ ᱧᱟᱯᱟᱢ ᱥᱮ ᱜᱩᱨᱩ ᱫᱚᱨᱥᱚᱱ ᱱᱟᱦᱟᱜ ᱵᱚᱱ ᱦᱮᱡ ᱟᱠᱟᱱᱟ᱾ ᱧᱮᱞᱮᱫ ᱜᱮᱭᱟ ᱵᱚᱱ ᱚᱱᱟ ᱠᱚᱨᱮ ᱟᱹᱰᱤ ᱥᱟᱸᱜᱮ ᱠᱚ ᱦᱮᱡ ᱟᱠᱟᱱᱟ ᱛᱟᱵᱚᱱ, ᱳᱭᱮᱥᱴ ᱵᱮᱝᱜᱚᱞ ᱠᱚᱨᱮᱱ, ᱡᱷᱟᱲᱠᱷᱚᱸᱰ ᱠᱚᱨᱮᱱ ᱮᱱᱟᱝ ᱨᱮᱠᱚ ᱥᱮᱴᱮᱨ ᱟᱠᱟᱱᱟ, ᱟᱨ ᱳᱰᱤᱥᱟ ᱠᱚᱨᱮᱱ ᱦᱚᱸ ᱡᱚᱛᱚ ᱨᱮᱱ ᱜᱮ ᱚᱱᱠᱟ ᱠᱚ ᱥᱮᱴᱮᱨ ᱟᱠᱟᱱᱟ᱾ ᱚᱱᱟ ᱠᱚᱨᱮ ᱱᱟᱦᱟᱜ ᱪᱟᱹᱞᱩ ᱟᱠᱟᱱᱟ ᱠᱤᱨᱤᱧ ᱵᱟᱱᱟᱢ ᱠᱚ, ᱚᱱᱟ ᱠᱚᱨᱮ ᱠᱚ ᱪᱟᱹᱞᱩ ᱟᱠᱟᱫ ᱯᱩᱨᱟᱹ ᱫᱷᱟᱝ᱾ ᱟᱨ ᱵᱟᱱᱟᱢ ᱢᱟᱲᱟᱝ ᱵᱚᱱ ᱫᱮᱠᱷᱟᱣ ᱧᱚᱜ ᱠᱚᱣᱟ, ᱵᱟᱱᱟᱢ ᱵᱟᱡᱟᱭᱟᱠᱚ ᱟᱹᱰᱤ ᱡᱳᱨ᱾ ᱜᱟᱹᱰᱤ ᱠᱚᱢᱟ ᱦᱮᱡ ᱟᱠᱟᱱᱟ, ᱦᱚᱲ ᱠᱚᱠᱚ ᱦᱮᱡ ᱤᱫᱤᱜ ᱠᱟᱱᱟ᱾ ᱟᱵᱚ ᱥᱩᱨ ᱠᱚᱨᱮᱱ ᱫᱚ ᱱᱤᱛᱚᱜ ᱫᱷᱟᱨᱟ ᱠᱚ ᱦᱤᱡᱩᱜ ᱠᱟᱱᱟ ᱛᱟᱲᱟᱢ ᱠᱚᱛᱮ᱾ ᱟᱨ ᱡᱤᱞᱤᱧ ᱠᱚᱨᱮᱱ ᱡᱟᱦᱟᱸ ᱪᱮ ᱚᱱᱟ ᱠᱚᱯᱮ ᱧᱮᱞᱮᱫ, ᱡᱤᱞᱤᱧ ᱳᱭᱮᱥᱴ ᱵᱮᱝᱜᱚᱞ, ᱡᱷᱟᱲᱠᱷᱚᱸᱰ, ᱚᱱᱟ ᱠᱚᱨᱮ ᱜᱟᱹᱰᱤ, ᱟᱨ ᱜᱟᱹᱰᱤ ᱡᱚᱛᱚ ᱜᱟᱹᱰᱤ ᱨᱮ ᱪᱤᱱᱦᱟᱹ ᱠᱚ ᱫᱚᱦᱚ ᱟᱠᱟᱫᱼᱟ, ᱥᱟᱱᱛᱟᱲ ᱪᱤᱱᱦᱟᱹ ᱛᱟᱵᱚᱱ᱾ ᱟᱨ ᱱᱩᱠᱩ ᱥᱟᱨ ᱢᱟ ᱟᱹᱰᱤ ᱡᱚᱥ ᱡᱚᱥ ᱠᱚᱫᱚ ᱟᱹᱰᱤ ᱤᱭᱟᱹ ᱠᱚ ᱧᱮᱞᱚᱜ ᱠᱟᱱᱟ, ᱴᱟᱠᱟ ᱢᱟᱱᱮ ᱟᱹᱰᱤ ᱪᱮᱦᱨᱟ ᱠᱚ ᱵᱮᱱᱟᱣ ᱟᱠᱟᱫ ᱠᱚᱣᱟ᱾ ᱨᱮᱴ ᱜᱮᱭᱟ ᱠᱚ ᱟᱫᱚ᱾ ᱡᱚᱲᱟ 100 ᱴᱟᱠᱟ᱾ ᱛᱤᱱᱟᱹᱜ ᱴᱟᱠᱟ ᱠᱟᱛᱮᱫ ᱠᱚ ᱱᱩᱠᱩ? ᱢᱤᱫᱴᱟᱝ 100 ᱴᱟᱠᱟ᱾ ᱢᱤᱫᱴᱟᱝ 100 ᱴᱟᱠᱟ᱾ ᱵᱮᱱᱟᱣ ᱴᱷᱤᱠ ᱠᱟᱱᱟ᱾ ᱟᱨ ᱚᱱᱮ ᱚᱱᱠᱟ 100 ᱴᱟᱠᱟ᱾ ᱟᱨ ᱱᱚᱜᱼᱚ ᱱᱚᱣᱟ ᱠᱚᱨᱮ ᱮᱱᱮᱡ ᱡᱚᱝ ᱠᱚᱢᱟ ᱢᱮᱱᱟᱜ ᱧᱚᱜ ᱜᱮᱭᱟ, ᱱᱚᱣᱟ ᱠᱚᱨᱮ ᱠᱚ ᱮᱱᱮᱡ ᱡᱚᱝᱟᱜ ᱠᱚᱢᱟ᱾ ᱜᱩᱨᱩ ᱧᱮᱯᱮᱞ ᱧᱟᱯᱟᱢ ᱦᱩᱭᱩᱜ ᱠᱟᱱᱟ ᱱᱟᱦᱟᱜ ᱛᱟᱵᱚᱱ᱾ ᱟᱨ ᱱᱚᱝᱠᱟ ᱵᱮᱲᱟ ᱜᱮ ᱟᱵᱚ ᱵᱷᱟᱥᱟ ᱠᱚᱠᱚ ᱵᱤᱨᱳᱫᱷᱮᱜᱼᱟ ᱡᱷᱟᱲᱠᱷᱚᱸᱰ ᱠᱚᱨᱮᱱ ᱦᱚᱲ ᱠᱚ, ᱟᱫᱷᱟᱱ ᱟᱫᱷᱟᱱ ᱠᱚ ᱧᱮᱞ ᱵᱟᱲᱟ ᱟᱠᱟᱫ ᱜᱮᱭᱟᱵᱚᱱ ᱯᱟᱞᱮᱱ ᱵᱷᱤᱰᱤᱭᱳ ᱠᱚ᱾ ᱢᱤᱱᱟ ᱵᱟᱡᱟᱨ ᱱᱚᱝᱠᱟ ᱦᱮᱡ ᱧᱚᱜ ᱠᱟᱱᱟ, ᱥᱟᱱᱛᱟᱞ ᱠᱚᱞᱪᱟᱨ᱾ ᱧᱮᱞᱟ ᱯᱮ ᱪᱮ ᱪᱮᱦᱨᱟ ᱧᱮᱞᱚᱜ ᱠᱟᱱᱟ ᱪᱮ? ᱱᱟᱯᱟᱭ ᱧᱮᱞᱚᱜ ᱠᱟᱱᱟ᱾ ᱱᱚᱣᱟ ᱠᱚ ᱵᱮᱱᱟᱣ ᱟᱠᱟᱫ, ᱛᱤ ᱛᱮᱠᱚ ᱵᱮᱱᱟᱣ ᱟᱠᱟᱫ, ᱥᱟᱱᱛᱟᱲ ᱦᱚᱲ ᱠᱚ ᱵᱮᱱᱟᱣ ᱟᱠᱟᱫ᱾ ᱪᱮᱦᱨᱟ ᱧᱮᱞᱚᱜ ᱠᱟᱱᱟ, ᱟᱹᱰᱤ ᱥᱚᱦᱚᱡᱽ ᱱᱟᱯᱟᱭ᱾ ᱦᱚᱲ ᱠᱚ ᱦᱮᱡ ᱟᱠᱟᱱᱟ ᱛᱟᱵᱚᱱ, ᱧᱮᱞᱮᱫ ᱵᱚᱱ ᱪᱮ ᱢᱤᱱᱟ ᱵᱟᱡᱟᱨ ᱥᱟᱹᱲᱤ ᱥᱟᱭᱟ ᱠᱚ ᱟᱹᱜᱩ ᱟᱠᱟᱫ᱾ ᱟᱨ ᱱᱚᱰᱮ ᱜᱮ ᱱᱟᱦᱟᱜ ᱥᱚᱱᱤ ᱢᱩᱨᱢᱩ ᱦᱚᱸᱭ ᱟᱹᱜᱩ ᱫᱟᱲᱮᱭᱟᱜᱼᱟ ᱥᱟᱭᱟ ᱥᱟᱹᱲᱤ᱾ ᱥᱚᱱᱤ ᱢᱩᱨᱢᱩᱣᱟᱜ ᱫᱚᱠᱟᱱ ᱠᱟᱱᱟ ᱱᱚᱣᱟ᱾ ᱱᱟᱯᱟᱭ ᱱᱟᱯᱟᱭ ᱥᱟᱹᱲᱤ ᱥᱟᱭᱟ ᱢᱤᱫ ᱥᱟᱭᱤᱰ ᱛᱮ ᱠᱤᱨᱤᱧ ᱵᱟᱲᱟᱭᱟᱠᱚ᱾ ᱚᱱᱮ ᱚᱱᱠᱟ ᱢᱟᱨᱠᱮᱴ ᱠᱚ ᱥᱟᱹᱲᱤ ᱥᱟᱭᱟ ᱜᱮ ᱡᱟᱹᱥᱛᱤ ᱠᱚ ᱟᱹᱜᱩ ᱟᱠᱟᱫ ᱱᱟᱦᱟᱜ ᱛᱟᱵᱚᱱ᱾ ᱰᱷᱮᱨ ᱰᱷᱮᱨ ᱠᱚ ᱟᱹᱜᱩ ᱟᱠᱟᱫᱼᱟ᱾ ᱵᱟᱰᱟᱭ ᱠᱚ ᱟᱹᱠᱷᱨᱤᱧᱚᱜᱼᱟ ᱥᱟᱹᱲᱤ ᱥᱟᱭᱟ ᱱᱟᱦᱟᱜ᱾ ᱥᱟᱱᱛᱟᱲ ᱜᱮᱠᱚ ᱦᱤᱡᱩᱜ ᱠᱟᱱᱟ, ᱢᱟᱱᱮ ᱚᱱᱠᱟ ᱥᱟᱱᱛᱟᱲ ᱥᱟᱹᱲᱤ ᱥᱟᱭᱟ ᱜᱮ ᱱᱟᱦᱟᱜ ᱠᱚ ᱟᱹᱜᱩ ᱟᱠᱟᱫ ᱛᱟᱵᱚᱱ᱾ ᱦᱟᱱᱟ ᱯᱟᱥᱴᱟ ᱦᱚᱸ ᱢᱮᱱᱟᱜᱼᱟ, ᱧᱮᱞ ᱟᱯᱮ ᱪᱮ ᱱᱤᱱᱟᱹᱜ ᱫᱷᱟᱹᱨᱤᱡ᱾ ᱟᱨᱚ ᱦᱟᱱᱟ ᱯᱟᱥᱴᱟ ᱦᱚᱸ ᱢᱮᱱᱟᱜᱼᱟ᱾ ᱪᱮᱦᱨᱟ ᱧᱮᱞᱚᱜ ᱠᱟᱱᱟ ᱠᱟᱪᱟ ᱠᱚ᱾ ᱛᱟᱲᱟᱢ, ᱛᱟᱲᱟᱢ᱾ ᱵᱟᱵᱟᱨᱮ᱾ ᱢᱟᱨᱠᱮᱴ ᱥᱟᱹᱲᱤ ᱥᱟᱭᱟ ᱛᱮᱜᱮᱢ ᱧᱮᱞᱟ᱾ ᱧᱮᱯᱮᱞ, ᱧᱮᱯᱮᱞ᱾ ᱵᱟᱨ ᱴᱷᱮᱡ ᱠᱚ ᱦᱟᱴ ᱠᱟᱜᱼᱟ᱾ ᱥᱚᱨᱤ᱾ ᱵᱟᱨ ᱴᱷᱮᱡ ᱠᱤᱱ ᱦᱟᱴ ᱠᱟᱜᱼᱟ ᱩᱱᱠᱤᱱ ᱥᱚᱱᱤ ᱢᱩᱨᱢᱩ᱾ ᱟᱨ ᱱᱚᱜᱼᱚᱭ ᱱᱚᱝᱠᱟ ᱥᱴᱚᱞ ᱠᱚ, ᱥᱟᱱᱛᱟᱲ ᱥᱟᱹᱲᱤ ᱥᱟᱭᱟ, ᱰᱨᱮᱥ ᱯᱷᱨᱮᱥ ᱡᱟᱦᱟᱸᱭ ᱠᱚ, ᱱᱚᱣᱟ ᱦᱚᱸ ᱴᱷᱤᱠ ᱜᱮᱭᱟ᱾ ᱛᱮᱦᱮᱧ ᱫᱚ ᱥᱟᱱᱛᱟᱲ ᱦᱟᱴᱚ᱾ ᱥᱟᱱᱛᱟᱲ ᱦᱟᱴᱚ ᱞᱮᱠᱟ ᱧᱮᱞᱚᱜ ᱠᱟᱱᱟ᱾ ᱟᱹᱰᱤ ᱡᱳᱨ ᱠᱚ ᱠᱤᱨᱤᱧᱮᱫ ᱫᱚ᱾ ᱢᱩᱸᱰ ᱜᱮ ᱧᱮᱞᱚᱜ ᱠᱟᱱᱟ, ᱠᱮᱢᱮᱨᱟ ᱠᱣᱟᱞᱤᱴᱤ ᱪᱮᱫ ᱞᱮᱠᱟ ᱪᱚ ᱧᱮᱞᱚᱜ ᱠᱟᱱᱟ᱾ ᱫᱤᱱ ᱵᱮᱲᱟ ᱨᱮᱦᱚᱸᱧ ᱠᱮᱢᱮᱨᱟᱭ ᱨᱮᱦᱚᱸ ᱚᱱᱠᱟ ᱜᱮ᱾ ᱱᱚᱣᱟ ᱫᱚ ᱱᱟᱦᱟᱜ ᱢᱟᱨᱠᱮᱴ ᱥᱮᱫᱟᱜ ᱠᱟᱱᱟ ᱛᱟᱵᱚᱱ, ᱟᱨ ᱦᱟᱱᱛᱮ ᱱᱟᱦᱟᱜ ᱜᱩᱨᱩ ᱛᱷᱟᱱ ᱥᱮᱫᱟᱜ ᱫᱚ ᱵᱟᱵᱚᱱ ᱠᱮᱢᱮᱨᱟ ᱵᱟᱲᱟ ᱟᱠᱟᱫ᱾ ᱧᱮᱞᱮᱫ ᱠᱚᱣᱟ ᱯᱮ, ᱵᱩᱦᱤ ᱠᱚ ᱧᱟᱢᱚᱜ ᱠᱟᱱᱟ, ᱚᱞ ᱪᱤᱠᱤ ᱡᱚᱛᱚᱣᱟᱜ ᱧᱟᱢᱚᱜ ᱠᱟᱱᱟ᱾ ᱚᱠᱟᱨᱮ ᱴᱤᱠᱤᱴ? ᱟᱨ ᱱᱚᱰᱮ ᱨᱮᱥᱴᱨᱩᱢ ᱠᱟᱱᱟ, ᱨᱮᱥᱴᱨᱩᱢ᱾ ᱡᱚᱛᱚ ᱟᱛᱮᱫ ᱠᱚ ᱛᱟᱲᱟᱢ ᱦᱚᱪᱚᱣᱟᱜ ᱠᱟᱱᱟ ᱪᱮ ᱵᱟᱝ? ᱨᱮᱥᱴᱨᱩᱢ ᱠᱟᱱᱟ᱾ ᱡᱟᱦᱟᱸ ᱪᱮ ᱡᱤᱞᱤᱧ ᱡᱤᱞᱤᱧ ᱠᱚᱨᱮᱱ ᱠᱷᱚᱱ ᱠᱚ ᱦᱮᱡ ᱠᱚᱜᱼᱟ, ᱩᱱᱠᱩᱣᱟᱜ ᱨᱮᱥᱴᱨᱩᱢ ᱠᱟᱱᱟ ᱱᱟᱦᱟᱜ ᱛᱟᱵᱚᱱ, ᱧᱮᱞᱮᱫ ᱯᱮ᱾ ᱫᱩᱲᱩᱵ ᱵᱟᱲᱟ ᱟᱠᱟᱱᱟ ᱠᱚ, ᱥᱯᱮᱥᱟᱞ ᱨᱮᱥᱴᱨᱩᱢ ᱫᱚ ᱵᱟᱝ, ᱩᱱᱠᱩ ᱤᱭᱟᱹ ᱠᱚ ᱱᱟᱦᱟᱜ ᱦᱤᱡᱩᱜᱼᱟ ᱱᱟᱦᱟᱜ ᱠᱚ, ᱪᱤᱞᱤ ᱠᱚ ᱢᱮᱛᱟ ᱠᱚᱣᱟ, ᱱᱮᱛᱟ ᱠᱚ᱾ ᱩᱱᱠᱩ ᱠᱚ, ᱟᱨ ᱱᱚᱛᱮ ᱢᱟ ᱱᱟᱦᱟᱜ ᱚᱱᱮ ᱚᱱᱠᱟ ᱛᱟᱵᱚᱱ᱾ ᱟᱨ ᱱᱚᱰᱮ ᱜᱮ ᱱᱟᱦᱟᱜ ᱞᱟᱜᱽᱬᱮ ᱮᱱᱮᱡ ᱢᱮᱱᱟᱜᱼᱟ ᱛᱮᱦᱮᱧ᱾ ᱞᱟᱜᱽᱲᱮ ᱮᱱᱮᱡ ᱠᱚ ᱢᱮᱱᱟᱜᱼᱟ ᱧᱤᱫᱟᱹ ᱟᱫᱚᱢ᱾ ᱧᱮᱞ ᱠᱟᱛᱮ ᱵᱚᱱ ᱯᱟᱨᱚᱢᱚᱜᱼᱟ᱾ ᱪᱮᱠᱟᱛᱮ ᱨᱳᱰ ᱨᱮ ᱢᱟᱨᱟᱝ ᱢᱟᱨᱟᱝ ᱜᱟᱹᱰᱤ ᱦᱤᱡᱩᱜ ᱥᱮᱱᱚᱜ ᱠᱟᱱᱟ, ᱜᱤᱫᱽᱨᱟᱹ ᱠᱚ ᱥᱟᱵ ᱠᱟᱛᱮ ᱵᱚᱱ ᱯᱟᱨᱚᱢ ᱠᱚᱣᱟ᱾ ᱠᱟᱹᱡ ᱵᱚᱱ ᱫᱷᱮᱭᱟᱱ ᱧᱚᱜ ᱠᱟᱛᱮ ᱵᱚᱱ ᱯᱟᱨᱚᱢᱚᱜᱼᱟ᱾ ᱧᱮᱞᱮᱫ ᱠᱚᱣᱟ ᱯᱮ ᱪᱮ? ᱟᱨ ᱨᱩ, ᱴᱟᱢᱟᱠ, ᱛᱩᱢᱫᱟᱜ, ᱱᱩᱠᱩ ᱚᱠᱟᱨᱮᱱ ᱠᱟᱱᱟ ᱠᱚ ᱛᱟᱵᱚᱱ? ᱚᱱᱟ ᱪᱮᱫ ᱛᱟᱵᱚᱱ ᱛᱟᱦᱮᱸ ᱠᱟᱱᱟ? ᱟᱨ ᱢᱤᱫ ᱫᱷᱟᱣ ᱨᱩ ᱵᱤᱰᱟᱹᱣ ᱵᱤᱱ ᱥᱮ᱾ ᱪᱮᱫ ᱞᱮᱠᱟᱱ ᱥᱟᱢᱟᱱ ᱛᱟᱦᱮᱸ ᱠᱟᱱᱟ? ᱵᱚᱸᱜᱟ ᱵᱩᱨᱩ ᱠᱚᱣᱟᱜ ᱟᱨ ᱵᱟᱝ ᱟᱵᱚ ᱠᱚᱣᱟᱜ ᱟᱨ ᱪᱮᱫ ᱡᱤᱱᱤᱥ ᱠᱚ ᱞᱟᱹᱠᱛᱤᱜᱼᱟ, ᱚᱱᱟ ᱠᱚ ᱱᱚᱰᱮ ᱧᱮᱞ ᱯᱮ ᱛᱟᱵᱚᱱ᱾ ᱱᱚᱣᱟ ᱥᱩᱫᱷᱩ ᱡᱟᱦᱮᱨ ᱢᱮᱱᱟᱜ ᱠᱟᱱᱟ᱾ ᱢᱟᱭᱟᱝ ᱰᱚᱱᱮᱥᱚᱱ᱾ और एक ᱜᱩᱨᱩ ᱫᱚᱨᱥᱚᱱ, ᱱᱩᱠᱩ ᱠᱩᱲᱤ ᱜᱤᱫᱽᱨᱟᱹ ᱠᱚᱯᱮ ᱧᱮᱞᱮᱫ ᱠᱚᱣᱟ ᱪᱮ? ᱚᱠᱟ ᱫᱤᱥᱚᱢ ᱠᱩᱲᱤ ᱜᱤᱫᱽᱨᱟᱹ ᱠᱚᱪᱚ ᱠᱚ ᱦᱮᱡ ᱟᱠᱟᱱᱟ ᱛᱟᱵᱚᱱ, ᱡᱤᱞᱤᱧ ᱡᱤᱞᱤᱧ ᱨᱮᱱ ᱠᱚ ᱦᱮᱡ ᱟᱠᱟᱱᱟ᱾ ᱥᱚᱠᱛᱚ ᱡᱤᱞᱤᱧ ᱡᱤᱞᱤᱧ᱾ ᱦᱤᱡᱩᱜ ᱫᱚᱨᱠᱟᱨ᱾ ᱱᱚᱰᱮ ᱴᱤᱠᱤᱴ ᱠᱟᱱᱟ ᱠᱚ᱾ ᱯᱩᱞᱤᱥ ᱜᱟᱹᱰᱤ, ᱟᱨ ᱱᱚᱣᱟ ᱠᱚᱨᱮ ᱥᱤᱛᱩᱝ ᱠᱟᱱᱟ ᱪᱮ, ᱮᱱᱠᱷᱟᱱ ᱫᱚᱠᱚ ᱛᱤᱸᱜᱩ ᱵᱟᱲᱟ ᱟᱠᱟᱱᱟ᱾ ᱚᱠᱟ ᱫᱤᱥᱚᱢ ᱦᱚᱲ ᱭᱟ ᱥᱟᱯᱟᱵ ᱟᱛᱮᱫ ᱠᱚ ᱫᱟᱬᱟᱱ ᱠᱟᱱᱟ᱾ ᱟᱵᱚ ᱥᱮᱫ ᱫᱤᱥᱚᱢ ᱞᱮᱠᱟᱱ ᱠᱚᱜᱮ᱾ ᱟᱨ ᱱᱚᱰᱮ ᱫᱷᱟᱹᱨᱤᱡ ᱜᱮ ᱱᱟᱦᱟᱜ ᱱᱚᱣᱟ ᱵᱷᱤᱰᱤᱭᱳ ᱫᱚ ᱱᱟᱦᱟᱜ ᱵᱚᱱ ᱵᱮᱱᱟᱣ ᱠᱟᱜ ᱠᱟᱱᱟ, ᱡᱟᱹᱥᱛᱤ ᱡᱤᱞᱤᱧ ᱦᱚᱸ ᱵᱟᱝᱟ᱾ ᱯᱟᱨᱴ 1, ᱯᱟᱨᱴ 2 ᱞᱮᱠᱟ ᱚᱱᱠᱟ ᱫᱷᱟᱨᱟ ᱱᱟᱦᱟᱜ᱾ ᱟᱨ ᱫᱮᱞᱟ ᱜᱳ, ᱧᱮᱞ ᱧᱮᱞ ᱛᱮ ᱯᱟᱨᱚᱢ ᱢᱮᱱ ᱨᱳᱰ ᱨᱮ ᱪᱮ, ᱮᱱᱠᱷᱟᱱ ᱫᱚ ᱧᱮᱞ ᱟᱛᱮ ᱯᱟᱨᱚᱢᱚᱜ ᱢᱟ ᱛᱟᱵᱚᱱ, ᱵᱟᱠᱷᱟᱱ ᱫᱷᱟᱲ ᱫᱷᱩᱲ ᱮᱠᱥᱤᱰᱮᱱᱴ ᱦᱩᱭᱩᱜᱼᱟ᱾